ᱥᱟᱱᱟᱢ ᱠᱚᱜᱮ ᱥᱟᱹᱜᱩᱱ ᱡᱚᱦᱟᱨ, ᱠᱨᱤᱥᱱᱚ ᱫᱟ ᱢᱮᱱᱟᱭᱟ᱾ ᱠᱩᱲᱤ ᱠᱚᱜᱮ ᱨᱮᱥᱤᱯᱤ ᱯᱮ ᱧᱮᱞ ᱟᱠᱟᱜᱼᱟ, ᱠᱚᱲᱟ ᱠᱚᱣᱟᱜ ᱨᱮᱥᱤᱯᱤ ᱠᱟᱹᱴᱤᱡ ᱧᱮᱞ ᱦᱚᱪᱚ ᱯᱮᱭᱟ, ᱪᱮᱫ ᱞᱮᱠᱟᱭ ᱵᱮᱱᱟᱣ ᱠᱟᱛᱮ ᱡᱚᱢ ᱦᱚᱪᱚᱭᱮᱫ ᱠᱚᱣᱟᱭ᱾ ᱟᱨ ᱱᱚᱜᱼᱚᱭ ᱱᱚᱣᱟ ᱠᱚᱫᱚ ᱟᱡ ᱮ ᱢᱚᱴᱟᱢᱩᱴᱤ ᱵᱷᱟᱡᱟ ᱨᱮᱰᱤ ᱠᱟᱜᱼᱟᱭ᱾ ᱱᱚᱜᱼᱚᱭ ᱧᱮᱞ ᱯᱮ, ᱱᱚᱣᱟ ᱠᱚ ᱱᱤᱛᱚᱜ ᱫᱚ ᱢᱤᱠᱥ ᱥᱚᱵᱽᱡᱤ ᱵᱮᱱᱟᱣ ᱞᱟᱹᱜᱤᱫ ᱮ᱾ ᱱᱚᱜᱼᱚᱭ ᱠᱚᱲᱦᱟ ᱨᱮ ᱱᱤᱛᱚᱜ ᱫᱚ ᱥᱩᱱᱩᱢ ᱦᱟᱸᱜ ᱮ ᱫᱩᱞ ᱞᱟᱹᱜᱤᱫ᱾ ᱟᱪᱪᱷᱟ, ᱫᱩᱞ ᱠᱮᱜᱼᱟᱭ᱾ ᱡᱚᱛᱚᱣᱟᱜ ᱵᱷᱟᱡᱟ ᱨᱮᱰᱤ ᱠᱟᱜᱼᱟ, ᱠᱷᱟᱹᱞᱤ ᱱᱟᱥᱮᱱᱟᱜ ᱤᱧ ᱜᱤᱧ ᱛᱟᱭᱚᱢ ᱮᱱᱟ ᱦᱤᱡᱩᱜ᱾ ᱛᱚ ᱤᱧ ᱮᱴᱟᱜ ᱥᱮᱱ ᱤᱧ ᱪᱟᱞᱟᱣ ᱞᱮᱱ ᱛᱟᱦᱮᱸᱫ, ᱠᱟᱹᱴᱤᱡ ᱴᱟᱭᱤᱢ ᱵᱟᱝ ᱛᱟᱦᱮᱸ ᱠᱟᱱ ᱛᱤᱧ ᱛᱟᱦᱮᱸᱫ᱾ ᱟᱫᱚ ᱱᱤᱛᱚᱜ ᱱᱟᱦᱟᱜ ᱮ ᱵᱮᱱᱟᱣᱟ ᱪᱮᱫ ᱞᱮᱠᱟ, ᱚᱱᱟ ᱠᱟᱹᱴᱤᱡ ᱤᱧ ᱧᱮᱞ ᱧᱚᱜ ᱦᱚᱪᱚ ᱯᱮᱭᱟ᱾ ᱟᱹᱰᱤ ᱥᱤᱵᱤᱞ ᱜᱮ ᱧᱮᱞᱚᱜ ᱠᱟᱱᱟ ᱱᱤᱛ ᱠᱷᱚᱱ ᱜᱮ᱾ ᱟᱪᱪᱷᱟ, ᱴᱷᱤᱠ ᱜᱮᱭᱟ, ᱧᱮᱞᱟᱵᱚᱱ ᱪᱮᱫ ᱞᱮᱠᱟᱭ ᱵᱮᱱᱟᱣᱮᱫᱼᱟ᱾ ᱱᱤᱛᱚᱜ ᱮ ᱟᱬᱜᱚ ᱨᱮᱰᱤ ᱠᱮᱜᱼᱟ, ᱵᱩᱞᱩᱝ ᱠᱚ, ᱥᱟᱥᱟᱝ ᱠᱚ, ᱢᱟᱹᱨᱤᱪ ᱠᱚ᱾ ᱴᱷᱤᱠ ᱜᱮᱭᱟ, ᱱᱚᱣᱟ ᱫᱚ ᱥᱩᱱᱩᱢ ᱞᱚᱞᱚᱭᱮᱱᱟ, ᱱᱤᱛᱚᱜ ᱫᱚ ᱟᱫᱟ ᱜᱩᱸᱰᱟᱹ ᱥᱮ ᱪᱮᱫ ᱠᱟᱱᱟ? ᱢᱟ, ᱟᱫᱟ ᱜᱩᱸᱰᱟᱹ ᱮᱢ ᱛᱟᱞᱟᱝ ᱢᱮ᱾ ᱳᱠᱮ, ᱪᱮᱫ ᱞᱮᱠᱟᱭ ᱤᱥᱤᱱᱮᱜᱼᱟ ᱧᱮᱞ ᱯᱮ, ᱦᱮᱸ? ᱯᱩᱨᱟᱹ ᱡᱚᱵᱚᱨᱫᱚᱥᱛ, ᱟᱹᱰᱤ ᱠᱚᱲᱟᱭ ᱵᱟᱲᱟᱭᱟ᱾ ᱡᱟᱦᱟᱸ ᱛᱤᱥᱚᱜ ᱱᱚᱰᱮ ᱫᱟᱬᱟᱱ ᱯᱮ ᱦᱤᱡᱩᱜ ᱠᱷᱟᱱ ᱱᱚᱰᱮ ᱱᱤᱦᱟᱹᱛᱤ ᱵᱚᱞᱚ ᱛᱚᱨᱟᱜ ᱯᱮ ᱟᱨ ᱱᱩᱭᱟᱜ ᱛᱤ ᱛᱮ ᱤᱥᱤᱱ ᱨᱮᱱᱟᱜ ᱡᱚᱢ ᱠᱟᱛᱮ ᱪᱟᱞᱟᱜ ᱯᱮ, ᱟᱹᱰᱤ ᱪᱮᱦᱨᱟ ᱯᱮ ᱵᱩᱡᱷᱟᱹᱣᱟ᱾ ᱩᱭᱦᱟᱹᱨ ᱫᱚᱦᱚ ᱩᱛᱟᱹᱨᱮᱭᱟ ᱯᱮ ᱯᱩᱨᱟᱹ ᱮᱠᱫᱚᱢ᱾ ᱟᱨ ᱡᱟᱦᱟᱸ ᱠᱚᱨᱮ ᱯᱤᱠᱱᱤᱠ ᱠᱚᱯᱮ ᱪᱟᱞᱟᱜ ᱠᱷᱟᱱ, ᱯᱷᱟᱸᱠᱟ ᱠᱚ ᱛᱟᱦᱮᱱ ᱠᱷᱟᱱ ᱤᱫᱤᱭᱮ ᱯᱮ, ᱤᱥᱤᱱ ᱠᱟᱛᱮ ᱡᱚᱢ ᱦᱚᱪᱚ ᱯᱮᱭᱟᱭ᱾ ᱟᱫᱚ ᱥᱟᱥᱟᱝ ᱜᱩᱸᱰᱟᱹ ᱛᱤᱱᱟᱹᱝ ᱫᱚᱨᱠᱟᱨᱚᱜᱼᱟ, ᱤᱱᱟᱹᱝ ᱚᱱᱩᱢᱟᱱ ᱠᱟᱛᱮ ᱮᱢ ᱦᱩᱭᱩᱜᱼᱟ᱾ ᱪᱮᱫ ᱠᱟᱱᱟ ᱚᱱᱟ ᱫᱚ? ᱡᱤᱨᱟᱹ? ᱫᱷᱚᱱᱤᱭᱟᱹ᱾ ᱫᱷᱚᱱᱤᱭᱟᱹ ᱠᱟᱱᱟ ᱚᱱᱟ ᱫᱚ, ᱫᱷᱚᱱᱤᱭᱟᱹ ᱜᱩᱸᱰᱟᱹ᱾ ᱪᱮᱫ ᱠᱚᱭ ᱚᱰᱚᱠᱮᱜᱼᱟ? ᱤᱧ ᱦᱚᱸ ᱩᱛᱩ ᱠᱟᱹᱴᱤᱡ ᱤᱧ ᱪᱮᱫ ᱡᱚᱝᱟ ᱱᱩᱭ ᱴᱷᱮᱱ ᱠᱷᱚᱱ, ᱪᱮᱫ ᱞᱮᱠᱟᱛᱮ ᱩᱱᱟᱹᱜ ᱴᱮᱥᱴᱤ ᱩᱛᱩᱭᱮᱜᱼᱟᱭ᱾ ᱚᱱᱟ ᱫᱚ ᱡᱤᱨᱟᱹ᱾ ᱡᱤᱨᱟᱹᱭ ᱮᱢ ᱠᱮᱜᱼᱟ᱾ ᱡᱤᱨᱟᱹ, ᱫᱷᱩᱱᱤᱭᱟᱹ, ᱥᱟᱥᱟᱝ, ᱱᱚᱣᱟ ᱫᱚ ᱢᱤᱨᱪ ᱜᱩᱸᱰᱟᱹ᱾ ᱜᱚᱢᱠᱮ, ᱢᱟᱹᱨᱤᱪ᱾ ᱢᱟᱹᱨᱤᱪ ᱠᱟᱱᱟ, ᱱᱚᱣᱟ ᱫᱚ ᱢᱟᱹᱨᱤᱪ ᱜᱩᱸᱰᱟᱹᱭ ᱮᱢᱮᱜᱼᱟ᱾ ᱱᱮᱛᱟᱨ ᱢᱟ ᱫᱷᱤᱨᱤ ᱠᱚᱨᱮ ᱢᱟ ᱵᱟᱵᱚᱱ ᱨᱤᱫᱮᱜᱼᱟ, ᱠᱷᱩᱵ ᱠᱚᱢ ᱜᱮᱵᱚᱱ ᱨᱤᱫᱮᱜᱼᱟ᱾ ᱛᱚᱵᱮ ᱜᱩᱸᱰᱟᱹ ᱯᱮᱠᱮᱴ ᱧᱟᱢᱚᱜ ᱠᱟᱱᱟ, ᱟᱹᱜᱩᱭ ᱢᱮ ᱟᱨ ᱠᱚᱴᱟ ᱜᱤᱰᱤ ᱢᱮ᱾ ᱥᱤᱵᱤᱞ ᱜᱮ ᱥᱚ ᱠᱟᱱᱟ ᱭᱟ᱾ ᱱᱚᱣᱟ ᱥᱚ ᱛᱮᱜᱮᱢ ᱡᱚᱢ ᱩᱛᱟᱹᱨᱟ ᱮᱠᱫᱚᱢ ᱢᱤᱫ ᱵᱟᱹᱴᱤ ᱜᱟᱱ ᱫᱟᱠᱟ ᱫᱚ᱾ ᱫᱟᱜ ᱠᱟᱹᱴᱤᱡ ᱫᱩᱞ ᱧᱚᱜ ᱠᱟᱛᱮ ᱱᱚᱣᱟ ᱫᱚ ᱦᱮᱰᱮᱡ ᱧᱚᱜ ᱦᱩᱭᱩᱜᱼᱟ᱾ ᱤᱱᱟᱹ ᱛᱟᱦᱞᱮ 2-3 ᱢᱤᱱᱤᱴ ᱜᱟᱱ ᱵᱮᱥ ᱞᱮᱠᱟ ᱢᱚᱥᱞᱟ ᱠᱚᱥᱟᱣ ᱦᱩᱭ ᱞᱮᱱᱠᱷᱟᱱ, ᱤᱱᱟᱹ ᱯᱚᱨᱮ ᱱᱟᱦᱟᱜ ᱦᱟᱱᱟ ᱨᱮ ᱪᱮᱫ ᱮᱢ ᱤᱥᱤᱱᱟ? ᱤᱱᱟᱹ ᱥᱚᱵᱽᱡᱤ᱾ ᱤᱱᱟᱹ ᱥᱚᱵᱽᱡᱤ ᱜᱮ? ᱟᱪᱪᱷᱟ, ᱚᱱᱟ ᱨᱮᱦᱚᱸ ᱥᱮᱢ ᱜᱮ, ᱢᱤᱫᱴᱟᱝ ᱠᱚᱲᱦᱟ ᱨᱮ ᱵᱟᱭ ᱥᱟᱦᱚᱵ ᱛᱮ ᱵᱟᱨᱭᱟ ᱠᱚᱲᱦᱟ ᱨᱮ ᱤᱥᱤᱱ ᱞᱟᱹᱜᱤᱫ᱾ ᱧᱮᱞᱮᱫᱼᱟ ᱯᱮ, ᱱᱚᱣᱟ ᱰᱷᱮᱨ ᱜᱮᱭᱟ, ᱵᱟᱨᱭᱟ ᱠᱚᱲᱦᱟ ᱨᱮ ᱚᱱᱟᱛᱮ ᱤᱥᱤᱱ ᱞᱟᱹᱜᱤᱫ᱾ ᱱᱩᱭ ᱫᱚ ᱤᱥᱤᱱ ᱵᱟᱥᱟᱝ ᱫᱚ ᱢᱚᱴᱷᱮ ᱵᱟᱭ ᱟᱹᱲᱤᱥ ᱵᱟᱲᱟᱜᱼᱟ᱾ ᱟᱯᱮ ᱧᱤᱫᱟᱹ 2ᱴᱟ ᱨᱮᱯᱮ ᱦᱚᱦᱚ ᱵᱮᱨᱮᱫ ᱠᱟᱛᱮ ᱯᱮ ᱤᱥᱤᱱ ᱦᱚᱪᱚᱭ ᱨᱮᱦᱚᱸ, ᱤᱥᱤᱱ ᱠᱟᱛᱮ ᱡᱚᱢ ᱦᱚᱪᱚ ᱯᱮᱭᱟ᱾ ᱢᱟᱹᱨᱤᱪ᱾ ᱟᱪᱪᱷᱟ, ᱱᱚᱣᱟ ᱫᱚ ᱢᱟᱹᱨᱤᱪ ᱦᱚᱸᱢ ᱵᱷᱟᱡᱟᱭᱮᱫᱼᱟ᱾ ᱡᱟᱦᱟᱸᱭ ᱡᱚᱢ ᱥᱚᱢᱚᱭ ᱡᱩᱫᱤ ᱡᱟᱦᱟᱸᱭ ᱠᱷᱚᱡᱚᱜᱼᱟᱭ, ᱢᱚᱴᱟᱢᱩᱴᱤ ᱱᱚᱣᱟ ᱫᱚᱢ ᱮᱢ ᱫᱟᱲᱮᱭᱟᱭᱟ᱾ ᱯᱚᱴᱚᱞ᱾ ᱡᱤᱨᱟᱹ, ᱯᱟᱸᱪ ᱯᱷᱚᱲᱚᱱ, ᱯᱟᱸᱪ ᱯᱷᱚᱲᱚᱱ ᱠᱚ ᱢᱮᱛᱟᱜᱼᱟ᱾ ᱚᱱᱟ ᱯᱟᱸᱪ ᱯᱷᱚᱲᱚᱱ ᱠᱟᱹᱴᱤᱡ ᱢᱮᱥᱟ ᱠᱮᱜᱼᱟᱭ᱾ ᱱᱤᱛᱚᱜ ᱱᱚᱜᱼᱚᱭ ᱱᱚᱣᱟ ᱨᱮ ᱡᱟᱦᱟᱸᱭ ᱵᱷᱟᱡᱟ ᱞᱮᱜᱼᱟ ᱟᱹᱞᱩ ᱠᱚ, ᱟᱨ ᱜᱷᱟᱸᱜᱽᱨᱟ ᱠᱚ, ᱜᱟᱡᱚᱨ ᱠᱚ, ᱡᱚᱛᱚᱭ ᱢᱮᱥᱟ ᱠᱮᱜᱼᱟᱭ᱾ ᱟᱦ, ᱟᱹᱰᱤ ᱪᱮᱦᱨᱟᱭ ᱧᱮᱞᱚᱜ ᱠᱟᱱ ᱫᱚ᱾ ᱢᱚᱥᱞᱟ ᱮᱢᱛᱮ ᱚᱱᱟ ᱫᱚ ᱦᱩᱭ ᱡᱟᱣᱨᱟᱜ ᱠᱟᱱᱟ ᱱᱟᱦᱟᱜ᱾ ᱪᱮᱫ ᱞᱮᱠᱟᱱ ᱟᱭᱴᱮᱢ ᱮ ᱵᱮᱱᱟᱣᱮᱫᱼᱟ, ᱧᱮᱞ ᱠᱟᱱᱟ ᱯᱮ ᱠᱨᱤᱥᱱᱟ ᱫᱟ? ᱠᱩᱲᱤ ᱠᱚ ᱪᱮᱫ ᱞᱮᱠᱟ ᱯᱮ ᱤᱥᱤᱱᱮᱜᱼᱟ ᱟᱨ ᱱᱩᱭ ᱧᱮᱞᱮ ᱯᱮ, ᱠᱚᱲᱟ ᱪᱮᱫ ᱞᱮᱠᱟᱭ ᱡᱩᱞᱩᱢ ᱠᱟᱱᱟ᱾ ᱞᱟᱡᱟᱣ ᱠᱟᱱᱟᱭ ᱪᱮᱛᱟ᱾ ᱞᱟᱡᱟᱣ ᱨᱮᱱᱟᱜ ᱠᱟᱛᱷᱟ ᱫᱚ ᱵᱟᱝ ᱠᱟᱱᱟ ᱱᱚᱣᱟ ᱫᱚ᱾ ᱡᱟᱦᱟᱱ ᱡᱤᱱᱤᱥ ᱜᱮ ᱡᱟᱦᱟᱱᱟᱜ ᱮᱢ ᱵᱟᱲᱟᱭᱟ, ᱢᱟᱱᱮ ᱚᱱᱟ ᱫᱚ ᱥᱮᱭᱟᱨ ᱫᱚᱨᱠᱟᱨ, ᱤᱱᱟᱹᱠᱷᱟᱱ ᱟᱨ ᱢᱤᱫ ᱦᱚᱲᱮ ᱪᱮᱫᱚᱜᱼᱟ ᱚᱸᱰᱮ ᱠᱷᱚᱱ᱾ ᱡᱟᱦᱳᱠ, ᱤᱱᱟᱹᱠᱷᱟᱱ ᱞᱟᱹᱭᱟ, "ᱵᱟᱝᱟ, ᱤᱧ ᱫᱚ ᱩᱱᱤ ᱴᱷᱮᱱ ᱠᱷᱚᱱ ᱧᱮᱞ ᱠᱟᱛᱮ ᱱᱚᱣᱟ ᱡᱤᱱᱤᱥ ᱤᱧ ᱪᱮᱫ ᱞᱮᱜᱼᱟ᱾" ᱵᱷᱮᱨᱟᱭᱴᱤ ᱵᱷᱮᱨᱟᱭᱴᱤ ᱟᱭᱴᱮᱢ ᱮ ᱵᱮᱱᱟᱣᱟ, ᱮᱠ ᱥᱮ ᱮᱠ, ᱡᱚᱛᱚᱧ ᱧᱮᱞ ᱦᱚᱪᱚ ᱯᱮᱭᱟ ᱴᱟᱭᱤᱢ ᱠᱚᱧ ᱧᱟᱢ ᱠᱷᱟᱱ᱾ ᱤᱧ ᱡᱩᱫᱤ ᱯᱷᱨᱤ ᱠᱚᱧ ᱛᱟᱦᱮᱱ ᱠᱷᱟᱱ ᱱᱚᱝᱠᱟ ᱪᱮᱫ ᱠᱚᱭ ᱤᱥᱤᱱᱮᱜᱼᱟ, ᱛᱤᱥᱚᱜ ᱪᱮᱫ ᱞᱮᱠᱟ, ᱚᱠᱚᱭ ᱪᱮᱫ ᱠᱚ ᱡᱚᱢ ᱦᱚᱪᱚᱭᱮᱫ ᱠᱚᱣᱟ, ᱢᱚᱴᱟᱢᱩᱴᱤ ᱧᱮᱞ ᱦᱚᱪᱚ ᱯᱮᱭᱟ᱾ ᱚᱱᱟ ᱫᱚ ᱯᱷᱩᱞ ᱠᱚᱯᱤ ᱠᱟᱱᱟ, ᱯᱷᱩᱞ ᱠᱚᱯᱤ ᱮᱢ ᱠᱮᱜᱼᱟᱭ᱾ ᱟᱪᱪᱷᱟ, ᱪᱚᱞᱚ, ᱯᱩᱨᱟᱹ ᱡᱚᱛᱚ ᱜᱮ ᱥᱩᱱᱩᱢ ᱨᱮᱜᱮ ᱯᱷᱨᱟᱭ ᱠᱟᱜᱼᱟᱭ, ᱯᱷᱨᱟᱭ ᱠᱟᱛᱮ ᱫᱚᱦᱚ ᱠᱟᱜᱼᱟᱭ᱾ ᱚᱱᱟᱨᱮ ᱯᱟᱹᱨᱤ ᱠᱚᱥᱟᱣᱮᱜᱼᱟᱭ, ᱠᱷᱟᱹᱞᱤ ᱥᱩᱱᱩᱢ, ᱯᱟᱸᱪ ᱯᱷᱚᱲᱚᱱ, ᱛᱮᱡᱽ ᱯᱟᱛᱟ ᱠᱚ, ᱚᱱᱟ ᱠᱚ ᱮᱢ ᱠᱟᱛᱮ ᱞᱟᱥᱴ ᱨᱮ ᱱᱟᱦᱟᱜ ᱪᱮᱫ ᱞᱮᱠᱟ ᱱᱟᱦᱟᱜ ᱩᱛᱩᱭᱮᱜᱼᱟ, ᱱᱚᱣᱟ ᱥᱟᱥᱟᱝ ᱠᱚ ᱟᱫᱟ ᱠᱚ ᱯᱟᱞᱮ ᱚᱱᱟᱨᱮ ᱫᱩᱞ ᱢᱮᱥᱟᱭᱟ ᱥᱮ ᱪᱮᱫ ᱞᱮᱠᱟ ᱱᱟᱦᱟᱜ ᱮ ᱤᱥᱤᱱᱮᱜᱼᱟ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱥᱮ ᱟᱞᱟᱜᱽ ᱟᱞᱟᱜᱽ ᱠᱚᱲᱦᱟ ᱨᱮᱜᱮ ᱡᱩᱛᱟᱭ? ᱱᱚᱣᱟ ᱫᱚ ᱪᱮᱫ ᱠᱟᱱᱟ? ᱯᱚᱥᱛᱚ᱾ ᱟᱪᱪᱷᱟ, ᱱᱚᱣᱟ ᱫᱚ ᱯᱚᱥᱛᱚ ᱠᱟᱱᱟ ᱱᱟᱦᱟᱜ᱾ ᱯᱚᱥᱛᱚ ᱠᱟᱹᱴᱤᱡ ᱢᱮᱥᱟ ᱞᱟᱹᱜᱤᱫ, ᱯᱚᱥᱛᱚ ᱥᱟᱞᱟᱜ᱾ ᱣᱟᱦ, ᱵᱟᱹᱭ ᱵᱟᱹᱭᱛᱮ ᱟᱹᱰᱤ ᱠᱤᱪᱷᱩ ᱟᱭᱴᱮᱢ ᱮᱢ ᱩᱰᱩᱠᱮᱫ ᱫᱚ᱾ ᱦᱮᱸ? ᱧᱮᱞ ᱯᱮ, ᱯᱚᱥᱛᱚ ᱫᱚᱭ ᱢᱮᱥᱟ ᱠᱮᱜᱼᱟ ᱢᱟᱲᱟᱝ ᱤᱭᱟᱹ ᱥᱟᱞᱟᱜ, ᱱᱚᱣᱟ ᱥᱟᱥᱟᱝ ᱢᱟᱹᱨᱤᱪ ᱡᱟᱦᱟᱸ ᱚᱱᱟ ᱢᱚᱥᱞᱟ ᱢᱮᱱᱟᱜᱼᱟ, ᱟᱫᱟ ᱠᱚ, ᱚᱱᱟ ᱠᱚ ᱥᱟᱞᱟᱜ᱾ ᱟᱪᱪᱷᱟ, ᱠᱚᱢ ᱫᱷᱟᱨᱟ ᱜᱮ ᱢᱮᱥᱟ ᱠᱮᱜᱼᱟ, ᱛᱤᱱᱟᱹᱜ ᱫᱚᱨᱠᱟᱨ ᱤᱱᱟᱹᱜ ᱜᱮ ᱯᱟᱞᱮ᱾ ᱥᱮ ᱯᱚᱨᱮ ᱛᱮᱢ ᱢᱮᱥᱟᱭᱟ ᱱᱟᱦᱟᱜ ᱱᱚᱣᱟ ᱫᱚ? ᱟᱪᱪᱷᱟ, ᱤᱱᱟᱹᱜᱮ ᱢᱮᱥᱟᱭᱟ᱾ ᱯᱚᱥᱛᱚ ᱫᱚ ᱫᱟᱢ ᱰᱷᱮᱨ ᱜᱮᱭᱟ ᱛᱚ, ᱚᱱᱟᱛᱮ ᱚᱱᱟ ᱫᱚ ᱠᱚᱢ ᱠᱚᱢᱮ ᱡᱚᱢ ᱦᱚᱪᱚᱭᱮᱫ ᱠᱚᱣᱟ ᱚᱱᱟ ᱫᱚ᱾ ᱟᱪᱪᱷᱟ, ᱱᱚᱣᱟ ᱫᱚ ᱛᱤᱱᱟᱹᱜ ᱦᱚᱲᱟᱜ ᱮᱢ ᱵᱮᱱᱟᱣᱮᱫᱼᱟ ᱟᱭᱴᱮᱢ? 11 ᱡᱚᱱ᱾ ᱟᱪᱪᱷᱟ, ᱱᱚᱣᱟ ᱫᱚ 11 ᱡᱚᱱᱟᱜ ᱟᱭᱴᱮᱢ ᱠᱟᱱᱟ᱾ 11 ᱡᱚᱱᱟᱜ ᱟᱭᱴᱮᱢ ᱵᱩᱠ ᱢᱮᱱᱟᱜᱼᱟ, ᱚᱱᱟᱜᱮ ᱵᱮᱱᱟᱣᱮᱫᱼᱟᱭ᱾ ᱢᱚᱴᱟᱢᱩᱴᱤ ᱯᱷᱳᱱ ᱛᱮᱜᱮ ᱠᱚ ᱚᱰᱟᱨ ᱟᱠᱟᱫᱼᱟ ᱱᱟᱦᱟᱜ᱾ ᱱᱩᱭ ᱯᱩᱨᱟᱹᱭ ᱨᱮᱰᱤᱭᱮᱫᱼᱟ᱾ ᱟᱠᱚ ᱥᱮᱴᱮᱨ ᱵᱟᱲᱟᱛᱮ ᱤᱥᱤᱱ ᱨᱮᱰᱤ ᱠᱚᱜᱼᱟ᱾ ᱢᱚᱴᱟᱢᱩᱴᱤ ᱥᱟᱨᱵᱷᱤᱥ ᱫᱚ ᱠᱚᱴᱨᱟ ᱜᱮ ᱮᱢᱟᱭ᱾ ᱫᱟᱜ ᱠᱟᱹᱴᱤᱡ ᱟᱨᱦᱚᱸ ᱫᱩᱞ ᱠᱮᱜᱼᱟ᱾ ᱟᱫᱚ ᱧᱮᱞᱮ ᱠᱟᱱᱟ ᱟᱹᱰᱤ ᱡᱳᱨᱥᱳᱨᱮ ᱪᱷᱩᱴᱟᱹᱣ ᱠᱟᱱᱟ᱾ ᱟᱨ ᱯᱟᱞᱮ ᱦᱩᱭᱱᱟ ᱴᱟᱭᱤᱢ, ᱯᱟᱞᱮ ᱤᱱᱟᱹ 5-10 ᱢᱤᱱᱤᱴ ᱜᱟᱱ ᱫᱚ ᱠᱚᱥᱟᱣ ᱦᱩᱭᱩᱜᱼᱟ, ᱵᱟᱝ? 10 ᱠᱷᱚᱱ 15 ᱢᱤᱱᱤᱴ ᱜᱟᱱ ᱠᱚᱥᱟᱣᱮᱫᱼᱟᱭ, ᱧᱮᱞᱮ ᱯᱮ᱾ ᱟᱪᱪᱷᱟ, ᱱᱤᱛᱚᱜ ᱫᱚ ᱱᱚᱣᱟ ᱨᱮ ᱢᱮᱥᱟ ᱠᱮᱜᱼᱟ, ᱱᱚᱣᱟ ᱢᱚᱥᱞᱟ ᱥᱟᱞᱟᱜ᱾ ᱪᱟᱞᱟᱜ᱾ ᱴᱷᱤᱠ ᱜᱮᱭᱟ᱾ ᱤᱧ ᱡᱟᱦᱟᱸ ᱞᱮᱠᱟᱧ ᱟᱭᱰᱤᱭᱟ ᱞᱮᱜᱼᱟ, ᱚᱱᱠᱟ ᱜᱮᱢ ᱤᱥᱤᱱᱮᱜᱼᱟ᱾ ᱡᱟᱦᱟᱸ ᱜᱮ ᱦᱳᱠ, ᱥᱚ ᱛᱮᱜᱮ ᱢᱤᱫ ᱵᱟᱹᱴᱤ ᱜᱟᱱ ᱫᱟᱠᱟ ᱫᱚᱢ ᱡᱚᱢᱟ, ᱟᱹᱰᱤ ᱥᱚᱸᱫᱷᱟᱲ ᱜᱮ ᱥᱚ ᱠᱟᱱᱟ᱾ ᱧᱮᱞ ᱯᱮ ᱪᱮᱫ ᱞᱮᱠᱟᱭ ᱤᱥᱤᱱ ᱫᱟᱲᱮᱭᱟᱜᱼᱟ ᱠᱚᱲᱟᱴᱟᱜ᱾ ᱠᱩᱲᱤ ᱠᱚ ᱚᱠᱚᱭ ᱠᱚ ᱵᱟᱯᱮ ᱵᱟᱲᱟᱭᱟ, ᱱᱚᱝᱠᱟ ᱛᱮᱭᱟᱨ ᱨᱮᱱᱟᱜ ᱪᱮᱥᱴᱟᱭ ᱯᱮ᱾ ᱦᱮᱡ ᱟᱠᱟᱱ ᱜᱮᱭᱟ ᱯᱷᱨᱟᱭ, ᱱᱚᱰᱮ ᱦᱚᱸ ᱟᱹᱞᱩ ᱯᱷᱨᱟᱭ ᱢᱮᱱᱟᱜᱼᱟ, ᱯᱳᱥᱛᱚ, ᱟᱫᱚ ᱥᱟᱨᱮᱡ ᱠᱟᱱᱟ᱾ ᱦᱮᱸ, ᱢᱚᱴᱚᱨ ᱵᱟᱢ ᱢᱮᱥᱟᱭᱟ? ᱟᱪᱪᱷᱟ, ᱦᱮᱸ, ᱪᱟᱴᱱᱤ ᱦᱚᱸᱭ ᱨᱮᱰᱤ ᱠᱟᱜᱼᱟ᱾ ᱯᱩᱨᱟᱹ ᱵᱤᱞᱟᱹᱛᱤ ᱪᱟᱴᱱᱤ᱾ ᱟᱨ ᱢᱚᱴᱚᱨ ᱱᱤᱛᱚᱜ ᱫᱚ ᱮᱢᱟ ᱦᱤᱲᱤᱧ ᱠᱮᱜᱼᱟᱢ ᱥᱮ ᱪᱮᱫ ᱞᱮᱠᱟ? ᱵᱟᱝ, ᱦᱮᱸ, ᱡᱮᱦᱮᱛᱩ ᱤᱭᱟᱹ ᱛᱚ ᱠᱮᱴᱮᱡ ᱧᱚᱜ ᱛᱟᱦᱮᱱᱟ᱾ ᱟᱪᱪᱷᱟ, ᱡᱮ ᱤᱭᱟᱹᱛᱮ ᱢᱟᱲᱟᱝ ᱨᱮᱫᱚ ᱵᱟᱭ ᱮᱢ ᱠᱟᱜᱼᱟ ᱰᱷᱮᱨ ᱡᱮ ᱤᱭᱟᱹᱛᱮ᱾ ᱤᱧ ᱞᱟᱹᱭ ᱯᱟᱞᱮ ᱤᱧ ᱜᱤᱧ ᱩᱭᱦᱟᱹᱨᱟᱫ ᱢᱮᱭᱟ ᱥᱮ ᱪᱮᱫ? ᱤᱧᱤᱧ ᱩᱛᱩᱭ ᱠᱷᱟᱱ ᱤᱧ ᱫᱩᱧ ᱦᱤᱲᱤᱧ ᱜᱮᱭᱟ ᱢᱟᱡᱷᱮ ᱢᱟᱡᱷᱮ᱾ ᱵᱤᱞᱟᱹᱛᱤ ᱠᱚ ᱜᱮᱫ ᱠᱟᱛᱮ ᱢᱤᱫ ᱫᱷᱟᱣ ᱨᱤᱧ ᱫᱚᱦᱚ ᱠᱟᱜ ᱠᱷᱟᱱ ᱟᱫᱚ ᱚᱱᱟ ᱮᱢ ᱫᱚᱧ ᱦᱤᱲᱤᱧᱟ᱾ ᱟᱫᱚ ᱤᱥᱤᱱ ᱦᱩᱭ ᱠᱟᱛᱮ ᱟᱬᱜᱚ ᱦᱩᱭ ᱠᱟᱛᱮ ᱫᱚᱦᱲᱟ ᱟᱨᱚᱧ ᱤᱭᱟᱹ᱾ ᱪᱮᱫ ᱠᱚᱪᱚ ᱢᱚᱱᱮ ᱠᱚ ᱚᱠᱟ ᱥᱮᱱ ᱰᱟᱭᱵᱷᱟᱨᱴᱚᱜᱼᱟ᱾ ᱡᱟᱦᱟᱸ ᱥᱩᱱᱩᱢ ᱨᱮ ᱵᱷᱟᱡᱟ ᱞᱮᱠᱷᱟᱱ ᱪᱤᱠᱟᱹᱜᱼᱟ ᱥᱮ? ᱦᱮᱸ᱾ ᱯᱷᱟᱴ ᱯᱷᱚᱴ ᱫᱚᱢᱮ ᱚᱴᱮᱡᱚᱜᱼᱟ᱾ ᱯᱷᱟᱴ ᱯᱷᱚᱴ ᱚᱴᱮᱡᱚᱜᱼᱟ, ᱦᱚᱸ᱾ ᱢᱚᱴᱚᱨ ᱫᱚ ᱥᱩᱱᱩᱢ ᱨᱮ ᱵᱷᱟᱡᱟ ᱞᱮᱠᱷᱟᱱ ᱯᱷᱟᱴ ᱯᱷᱚᱴ ᱚᱴᱮᱡᱚᱜᱼᱟ, ᱚᱱᱟᱛᱮ ᱱᱚᱣᱟ ᱫᱚ ᱦᱟᱱᱟ ᱠᱚᱥᱟᱣ ᱨᱮᱰᱤ ᱠᱟᱛᱮ ᱱᱚᱣᱟ ᱠᱷᱟᱹᱞᱤ ᱢᱮᱥᱟ ᱞᱮᱠᱷᱟᱱ ᱜᱮ᱾ ᱟᱪᱪᱷᱟ, ᱫᱷᱩᱱᱤᱭᱟᱹ ᱥᱟᱠᱟᱢ ᱠᱚ ᱵᱟᱹᱱᱩᱜ ᱛᱟᱢᱟ, ᱵᱟᱢ ᱞᱟᱜᱟᱣᱟ? ᱵᱟᱝ, ᱡᱚᱢᱟᱠᱚ ᱵᱟᱠᱚ ᱡᱚᱢᱟ᱾ ᱟᱪᱪᱷᱟ, ᱫᱷᱩᱱᱤᱭᱟᱹ ᱫᱚ ᱚᱠᱚᱭ ᱠᱚᱠᱚ ᱡᱚᱢᱟ ᱵᱟᱠᱚ ᱡᱚᱢᱟ, ᱵᱟᱠᱷᱟᱱ ᱟᱹᱰᱤ ᱵᱟᱹᱲᱛᱤ ᱥᱚ ᱠᱚᱣᱟ, ᱵᱟᱠᱚ ᱡᱚᱢ ᱫᱟᱲᱮᱭᱟᱜᱼᱟ᱾ ᱡᱚᱛᱚ᱾ ᱵᱟᱠᱷᱟᱱ ᱱᱤᱛᱚᱜ ᱫᱚ ᱫᱷᱩᱱᱤᱭᱟᱹ ᱥᱟᱠᱟᱢ ᱠᱚ ᱠᱟᱹᱴᱤᱡ ᱱᱟᱥᱮᱱᱟᱜ ᱪᱮᱛᱟᱱ ᱨᱮ ᱤᱭᱟᱹ ᱦᱟᱜ ᱠᱷᱟᱱ ᱦᱩᱱᱟᱹᱝ ᱟᱹᱰᱤ ᱪᱚᱨᱚᱠ᱾ ᱠᱚᱲᱟᱴᱟᱜ ᱧᱮᱞᱮᱯᱮ ᱪᱮᱫ ᱞᱮᱠᱟᱭ ᱪᱷᱩᱴᱟᱹᱜ ᱠᱟᱱᱟ᱾ ᱟᱹᱰᱤ ᱥᱤᱵᱤᱞ ᱜᱮ ᱤᱥᱤᱱᱮᱜᱼᱟᱭ᱾ ᱱᱤᱛᱚᱜ ᱫᱚ ᱠᱟᱹᱴᱤᱡ ᱮ ᱫᱩᱞᱟᱜ ᱠᱟᱱᱟ᱾ ᱵᱟᱥ, ᱱᱟᱥᱮᱱᱟᱜ ᱱᱤᱛᱚᱜ ᱫᱚᱭ ᱦᱮᱰᱮᱡ ᱧᱚᱜ ᱦᱚᱪᱚᱭᱟ᱾ ᱦᱚᱸ, ᱱᱤᱛ ᱫᱚ ᱱᱚᱜᱼᱚᱭ 15 ᱢᱤᱱᱤᱴ ᱜᱟᱱ ᱦᱩᱭᱱᱟ, ᱢᱚᱴᱟᱢᱩᱴᱤ ᱤᱥᱤᱱ ᱨᱮᱰᱤᱭᱮᱱᱟ ᱱᱚᱣᱟ ᱨᱮᱥᱤᱯᱤ ᱫᱚ᱾ ᱱᱮᱠᱥᱴ ᱦᱟᱸᱜ ᱪᱮᱫ ᱨᱮᱥᱤᱯᱤ ᱵᱮᱱᱟᱣᱟᱭ, ᱚᱱᱟ ᱟᱨᱦᱚᱸᱧ ᱧᱮᱞ ᱦᱚᱪᱚ ᱯᱮᱭᱟ᱾ ᱢᱟ ᱛᱚᱵᱮ ᱱᱮᱠᱥᱴ ᱵᱷᱤᱰᱤᱭᱳ ᱛᱟᱺᱜᱤ ᱨᱮ ᱛᱟᱦᱮᱱ ᱛᱟᱵᱚᱱ ᱯᱮ᱾ ᱠᱩᱥᱤᱭᱟᱜ ᱠᱟᱱ ᱠᱷᱟᱱ ᱫᱚᱯᱮ ᱱᱟᱦᱟᱜ ᱞᱟᱭᱤᱠ ᱯᱮ, ᱥᱮᱭᱟᱨ ᱯᱮ ᱟᱨ ᱠᱚᱢᱮᱱᱴ ᱛᱮ ᱵᱟᱰᱟᱭ ᱦᱚᱪᱚᱧ ᱛᱟᱵᱚᱱ ᱯᱮ ᱠᱨᱤᱥᱱᱚ ᱫᱚ ᱪᱮᱫ ᱞᱮᱠᱟᱭ ᱨᱮᱥᱤᱯᱤ ᱵᱮᱱᱟᱣᱮᱫᱼᱟᱭ᱾ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾